ᱥᱟᱱᱟᱢ ᱠᱚᱧ ᱥᱟᱹᱜᱩᱱ ᱫᱟᱨᱟᱢᱮᱫ ᱯᱮ ᱮᱵᱷᱮᱱᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱹᱰᱤ ᱱᱟᱯᱟᱭ ᱴᱮᱠᱥᱴ ᱮᱱᱤᱢᱮᱥᱚᱱ ᱟᱨ ᱰᱤᱡᱟᱭᱤᱱ ᱣᱮᱵᱥᱟᱭᱤᱴ ᱟᱹᱜᱩ ᱠᱟᱛᱮᱧ ᱦᱮᱡ ᱟᱠᱟᱱᱟ᱾ ᱛᱚ ᱚᱱᱟ ᱵᱟᱨᱭᱟ ᱣᱮᱵᱥᱟᱭᱤᱴ ᱨᱮ ᱟᱯᱮᱭᱟᱜ ᱴᱮᱠᱥᱴ ᱟᱹᱰᱤ ᱱᱟᱯᱟᱭ ᱱᱟᱯᱟᱭ ᱰᱤᱡᱟᱭᱤᱱ ᱟᱨ ᱯᱮ ᱮᱱᱤᱢᱮᱥᱚᱱ ᱫᱟᱲᱮᱭᱟᱜᱼᱟ᱾ ᱛᱚᱵᱮ ᱫᱮᱞᱟ ᱵᱚᱱ ᱧᱮᱞ ᱞᱮᱜᱮ ᱚᱱᱟ ᱵᱟᱨᱭᱟ ᱣᱮᱵᱥᱟᱭᱤᱴ ᱪᱮᱫ ᱞᱮᱠᱟ ᱵᱚᱱ ᱰᱤᱡᱟᱭᱤᱱ ᱫᱟᱲᱮᱭᱟᱜᱼᱟ᱾ ᱫᱮᱞᱟ ᱵᱚᱱ ᱪᱟᱞᱟᱣ ᱞᱮᱱ ᱜᱮ ᱠᱨᱳᱢ ᱵᱨᱟᱣᱡᱟᱨ ᱛᱮ᱾ ᱠᱨᱳᱢ ᱵᱨᱟᱣᱡᱟᱨ ᱪᱟᱞᱟᱣ ᱠᱟᱛᱮᱱ ᱱᱚᱰᱮ ᱵᱚᱱ ᱴᱟᱭᱤᱯᱟ EN, ᱱᱚᱰᱮ ᱵᱚᱱ ᱴᱟᱭᱤᱯᱟ EN, ᱱᱚᱜᱼᱚᱭ ᱦᱮᱡ ᱮᱱᱟ textdrom.com, ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱞᱤᱧ ᱳᱠᱮ ᱠᱮᱜᱼᱟ᱾ ᱳᱠᱮ ᱛᱟᱭᱚᱢ ᱱᱚᱜᱼᱚᱭ ᱦᱮᱡ ᱮᱱᱟ, ᱱᱚᱜᱼᱚᱭ ᱟᱹᱰᱤ ᱱᱟᱯᱟᱭ ᱱᱟᱯᱟᱭ ᱱᱚᱜᱼᱚᱭ ᱥᱟᱢᱯᱚᱞ ᱴᱮᱠᱥᱴ ᱠᱚᱯᱮ ᱰᱤᱡᱟᱭᱤᱱ ᱫᱟᱲᱮᱭᱟᱜᱼᱟ᱾ ᱱᱚᱜᱼᱚᱭ ᱵᱟᱣᱩᱱᱥ, ᱰᱨᱚᱯ, ᱱᱚᱜᱼᱚ ᱱᱚᱝᱠᱟ ᱟᱹᱰᱤ ᱱᱟᱯᱟᱭ ᱯᱮ ᱰᱤᱡᱟᱭᱤᱱ ᱫᱟᱲᱮᱭᱟᱜᱼᱟ᱾ ᱛᱚ ᱫᱮᱞᱟ ᱵᱚᱱ ᱧᱮᱞ ᱞᱮᱜᱮ ᱱᱚᱣᱟ ᱚᱠᱟ ᱞᱮᱠᱟ ᱵᱚᱱ ᱰᱤᱡᱟᱭᱤᱱᱟ, ᱵᱚᱱ ᱧᱮᱞ ᱧᱚᱜ ᱞᱮᱜᱮ᱾ ᱵᱟᱣᱩᱱᱥ ᱟᱜ ᱵᱚᱱ ᱠᱞᱤᱠ ᱠᱮᱜᱼᱟ, ᱱᱚᱝᱠᱟ ᱜᱮ ᱮᱰ ᱠᱚ ᱦᱤᱡᱩᱜᱼᱟ᱾ ᱱᱚᱣᱟ ᱵᱚᱱ ᱠᱞᱳᱡᱟ᱾ ᱠᱞᱳᱡᱽ ᱠᱟᱛᱮᱱ ᱱᱤᱛᱚᱜ ᱱᱚᱜᱼᱚ ᱱᱚᱛᱮ ᱞᱟᱛᱟᱨ ᱥᱮᱫ ᱨᱮᱯᱮ ᱧᱮᱞ ᱫᱟᱲᱮᱭᱟᱜᱼᱟ, ᱱᱚᱜᱼᱚᱭ your text, your text ᱱᱚᱜᱼᱚ ᱱᱚᱰᱮ ᱯᱮ ᱠᱞᱤᱠᱟ᱾ ᱱᱚᱜᱼᱚ ᱱᱚᱰᱮ your text ᱨᱮ ᱱᱚᱰᱮ ᱥᱟᱯᱳᱡᱽ ᱟᱹᱞᱤᱧ ᱮᱵᱷᱮᱱ ᱴᱮᱠ ᱞᱤᱧ ᱚᱞ ᱠᱮᱜᱼᱟ᱾ ᱧᱮᱞ ᱯᱮ ᱱᱚᱰᱮ ᱪᱮᱛᱟᱱ ᱨᱮᱦᱚᱸ ᱦᱤᱡᱩᱜᱼᱟ, ᱚᱱᱮ ᱦᱮᱡ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱯᱮ ᱤᱭᱟᱹ ᱫᱟᱲᱮᱭᱟᱜᱼᱟ, ᱱᱚᱣᱟ ᱯᱷᱚᱱᱴ ᱱᱚᱰᱮ ᱟᱹᱰᱤ ᱜᱟᱱ ᱱᱚᱜᱼᱚᱭ ᱢᱮᱱᱟᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱚᱠᱟ ᱡᱩᱢ ᱠᱟᱛᱮ ᱞᱤᱧ ᱫᱮᱠᱷᱟᱣ ᱟᱯᱮ ᱠᱟᱱᱟ, ᱟᱹᱰᱤ ᱜᱟᱱ ᱯᱷᱚᱱᱴ ᱢᱮᱱᱟᱜᱼᱟ᱾ ᱛᱟᱨᱯᱚᱨᱮ ᱠᱮᱨᱮᱠᱴᱟᱨ ᱥᱯᱮᱥᱤᱝ, ᱱᱚᱣᱟ ᱦᱚᱸ ᱵᱳᱞᱰ ᱟᱨ ᱤᱴᱟᱞᱤᱠ ᱯᱮ ᱠᱚᱨᱟᱣ ᱫᱟᱲᱮᱭᱟᱜᱼᱟ᱾ ᱟᱨ ᱯᱷᱚᱱᱴ ᱥᱟᱭᱤᱡᱽ ᱦᱚᱸᱯᱮ ᱥᱮᱬᱟ ᱟᱨ ᱦᱩᱰᱤᱧ ᱫᱟᱲᱮᱭᱟᱜᱼᱟ ᱯᱮ᱾ ᱱᱚᱰᱮ 50 ᱞᱤᱧ ᱮᱢᱮᱜᱼᱟ ᱟᱹᱞᱤᱧ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, 50 ᱦᱚᱸ ᱟᱹᱰᱤ ᱢᱟᱨᱟᱝᱚᱜ ᱠᱟᱱ ᱜᱮᱭᱟ᱾ ᱱᱚᱰᱮ ᱞᱤᱧ ᱚᱞᱟ 30 ᱜᱟᱱ᱾ ᱱᱚᱜᱼᱚ ᱱᱚᱰᱮ 30᱾ ᱱᱚᱜᱼᱚᱭ ᱛᱟᱨᱟ, ᱱᱚᱜᱼᱚᱭ ᱯᱮ ᱧᱮᱞᱮᱫ ᱜᱮᱭᱟ ᱛᱤᱱᱟᱹᱜ ᱱᱟᱯᱟᱭ᱾ ᱱᱚᱣᱟ ᱱᱤᱛᱚᱜ ᱵᱮᱠᱜᱨᱟᱣᱩᱱᱰ ᱠᱟᱞᱟᱨ ᱦᱚᱸᱵᱚᱱ ᱮᱢ ᱫᱟᱲᱮᱭᱟᱜᱼᱟ᱾ ᱱᱚᱰᱮ ᱠᱟᱞᱟᱨ ᱵᱮᱠᱜᱨᱟᱣᱩᱱᱰ, ᱱᱚᱰᱮ ᱠᱷᱚᱱ ᱟᱯᱮ ᱱᱚᱰᱮ ᱯᱮ ᱠᱞᱤᱠ ᱠᱮᱜᱼᱟ᱾ ᱠᱞᱤᱠ ᱛᱟᱭᱚᱢ ᱱᱚᱜᱼᱚ ᱱᱚᱰᱮ ᱯᱮ ᱦᱤᱡᱩᱜ ᱠᱷᱟᱱ ᱱᱚᱜᱼᱚᱭ ᱱᱚᱣᱟ ᱜᱨᱤᱱ ᱥᱠᱨᱤᱱ, ᱢᱟᱱᱮ ᱮᱴᱟᱜᱟᱜ ᱠᱟᱭᱤᱱ ᱢᱟᱥᱴᱟᱨ ᱨᱮ ᱪᱟᱞᱟᱣ ᱠᱟᱛᱮ ᱦᱚᱸ ᱱᱚᱣᱟ ᱜᱨᱤᱱ ᱥᱠᱨᱤᱱ ᱯᱮ ᱱᱚᱣᱟ ᱯᱮ ᱚᱪᱚᱜ ᱫᱟᱲᱮᱭᱟᱜᱼᱟ᱾ ᱱᱚᱜᱼᱚᱭ ᱯᱮ ᱧᱮᱞ ᱠᱮᱜᱼᱟ, ᱱᱚᱣᱟ ᱱᱤᱛᱚᱜ ᱵᱚᱱ ᱰᱟᱣᱩᱱᱞᱳᱰᱟ᱾ ᱱᱚᱰᱮ ᱥᱮᱵᱷ ᱚᱯᱥᱚᱱ ᱢᱮᱱᱟᱜᱼᱟ, ᱱᱚᱜᱼᱚᱭ ᱥᱮᱵᱷ᱾ ᱱᱚᱣᱟ ᱥᱮᱵᱷ ᱪᱟᱹᱞᱩ ᱟᱠᱟᱱᱟ᱾ ᱥᱮᱵᱷ ᱮᱱᱟ, ᱱᱚᱜᱼᱚᱭ ᱰᱟᱣᱩᱱᱞᱳᱰ, ᱱᱚᱣᱟ GIF ᱱᱚᱜᱼᱚᱭ ᱰᱟᱣᱩᱱᱞᱳᱰ ᱮᱱᱟ᱾ ᱱᱚᱰᱮ ᱞᱤᱧ ᱳᱯᱚᱱᱟ᱾ ᱳᱯᱚᱱ ᱞᱮᱠᱷᱟᱱ ᱱᱚᱜᱼᱚᱭ ᱦᱮᱡ ᱮᱱᱟ ᱱᱚᱜᱼᱚ ᱱᱚᱝᱠᱟ ᱮᱵᱷᱮᱱ ᱴᱮᱜᱽ᱾ ᱛᱤᱱᱟᱹᱜ ᱱᱟᱯᱟᱭ! ᱱᱚᱣᱟ ᱱᱤᱛᱚᱜ ᱠᱟᱭᱤᱱ ᱢᱟᱥᱴᱟᱨ ᱤᱭᱟᱹᱨᱮ ᱱᱚᱣᱟ ᱵᱚᱱ ᱨᱤᱢᱩᱵᱷᱟ, ᱱᱚᱣᱟ ᱜᱨᱤᱱ ᱥᱠᱨᱤᱱ ᱱᱚᱣᱟ ᱵᱚᱱ ᱨᱤᱢᱩᱵᱷ ᱫᱟᱲᱮᱭᱟᱜᱼᱟ᱾ ᱱᱚᱰᱮ ᱞᱤᱧ ᱪᱟᱞᱟᱜ ᱠᱟᱱᱟ ᱠᱟᱭᱤᱱ ᱢᱟᱥᱴᱟᱨ᱾ ᱠᱟᱭᱤᱱ ᱢᱟᱥᱴᱟᱨ ᱛᱮ ᱦᱮᱡ ᱠᱟᱛᱮ ᱱᱚᱰᱮ ᱠᱷᱚᱱ ᱵᱚᱱ ᱨᱤᱢᱩᱵᱷ ᱫᱟᱲᱮᱭᱟᱜᱼᱟ ᱚᱱᱟ ᱜᱨᱤᱱ ᱥᱠᱨᱤᱱ, ᱠᱨᱳᱢᱟ ᱠᱤ ᱤᱭᱩᱡᱽ ᱠᱟᱛᱮ᱾ ᱱᱚᱰᱮ ᱵᱚᱱ ᱧᱮᱞᱟ, ᱱᱚᱰᱮ ᱥᱟᱯᱳᱡᱽ ᱡᱟᱦᱟᱱᱟᱜ ᱜᱮ ᱱᱚᱣᱟ ᱞᱤᱧ ᱮᱢ ᱠᱮᱜᱼᱟ᱾ ᱱᱚᱰᱮ ᱱᱤᱛᱚᱜ ᱡᱟᱦᱟᱸ ᱞᱤᱧ ᱰᱟᱣᱩᱱᱞᱳᱰ ᱟᱠᱟᱫ, ᱚᱱᱟ ᱱᱚᱰᱮ ᱞᱤᱧ ᱟᱹᱜᱩ ᱠᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱱᱤᱛᱚᱜ ᱞᱤᱧ ᱨᱤᱢᱩᱵᱷ ᱫᱟᱲᱮᱭᱟᱜᱼᱟ ᱠᱨᱳᱢᱟ ᱠᱤ ᱠᱟᱛᱮ᱾ ᱱᱚᱜᱼᱚᱭ ᱯᱮ ᱧᱮᱞ ᱠᱮᱜᱼᱟ, ᱱᱚᱜᱼᱚᱭ ᱦᱮᱡ ᱮᱱᱟ᱾ ᱱᱤᱛᱚᱜ ᱱᱚᱜᱼᱚᱭ ᱯᱮ ᱧᱮᱞᱟᱵᱚᱱ, ᱯᱞᱮ ᱞᱮᱠᱷᱟᱱ ᱱᱚᱜᱼᱚᱭ ᱛᱤᱱᱟᱹᱜ ᱱᱟᱯᱟᱭ᱾ ᱦᱮᱡ ᱮᱱᱟ᱾ ᱱᱚᱣᱟ ᱟᱨᱦᱚᱸ ᱵᱚᱱ ᱡᱤᱞᱤᱧ ᱧᱚᱜᱟ᱾ ᱧᱮᱞᱟᱯᱮ, ᱱᱚᱜᱼᱚᱭ ᱛᱤᱱᱟᱹᱜ ᱱᱟᱯᱟᱭ ᱮᱱᱤᱢᱮᱥᱚᱱ᱾ ᱛᱚᱵᱮ ᱱᱚᱣᱟ ᱢᱤᱫᱴᱟᱝ ᱳᱭᱮᱵᱥᱟᱭᱤᱴ, ᱟᱨ ᱛᱚᱵᱮ ᱟᱨ ᱢᱤᱫᱴᱟᱝ ᱳᱭᱮᱵᱥᱟᱭᱤᱴ ᱨᱮᱭᱟᱜ ᱧᱩᱛᱩᱢ ᱞᱟᱹᱭ ᱟᱯᱮ ᱠᱟᱱ ᱜᱮᱭᱟ᱾ ᱱᱚᱰᱮ ᱠᱷᱚᱱ ᱟᱹᱰᱤ ᱞᱮᱠᱟ ᱯᱮ ᱰᱤᱡᱟᱭᱤᱱ ᱫᱟᱲᱮᱭᱟᱜᱼᱟ᱾ ᱱᱚᱣᱟ ᱯᱮ ᱧᱮᱞ ᱠᱮᱜᱼᱟ, ᱱᱚᱰᱮ ᱟᱹᱰᱤ ᱜᱟᱱ ᱢᱮᱱᱟᱜᱼᱟ, ᱱᱚᱜᱼᱚᱭ ᱟᱹᱰᱤ ᱜᱟᱱ ᱥᱟᱢᱯᱚᱞ ᱢᱮᱱᱟᱜᱼᱟ, ᱱᱚᱝᱠᱟ ᱯᱮ ᱰᱤᱡᱟᱭᱤᱱ ᱫᱟᱲᱮᱭᱟᱜᱼᱟ᱾ ᱟᱨ ᱢᱤᱫᱴᱟᱝ ᱳᱭᱮᱵᱥᱟᱭᱤᱴ ᱦᱩᱭᱩᱜ ᱠᱟᱱᱟ᱾ ᱛᱚ ᱜᱟᱛᱮ ᱠᱚ, ᱢᱤᱫᱴᱟᱝ ᱳᱭᱮᱵᱥᱟᱭᱤᱴ ᱨᱮᱭᱟᱜ ᱢᱟᱯᱮ ᱧᱮᱞ ᱠᱮᱜᱼᱟ ᱛᱤᱱᱟᱹᱜ ᱱᱟᱯᱟᱭ ᱰᱤᱡᱟᱭᱤᱱᱚᱜ ᱠᱟᱱᱟ᱾ ᱛᱚᱵᱮ ᱟᱨ ᱢᱤᱫᱴᱟᱝ ᱳᱭᱮᱵᱥᱟᱭᱤᱴ ᱵᱚᱱ ᱧᱮᱞᱟ, ᱚᱱᱟ ᱳᱭᱮᱵᱥᱟᱭᱤᱴ ᱨᱮᱦᱚᱸ ᱟᱹᱰᱤ ᱱᱟᱯᱟᱭ ᱵᱚᱱ ᱰᱤᱡᱟᱭᱤᱱ ᱫᱟᱲᱮᱭᱟᱜᱼᱟ ᱴᱮᱠᱥᱴ ᱟᱨ ᱵᱚᱱ ᱮᱱᱤᱢᱮᱥᱚᱱ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ENG, ᱱᱚᱜᱼᱚᱭ ᱚᱰᱚᱠ ᱮᱱᱟ engfto.com᱾ ᱱᱚᱰᱮ ᱵᱚᱱ ᱠᱞᱤᱠ ᱠᱮᱜᱼᱟ᱾ ᱠᱞᱤᱠ ᱛᱟᱭᱚᱢ ᱱᱚᱜᱼᱚᱭ ᱦᱮᱡ ᱮᱱᱟ᱾ ᱱᱚᱣᱟ ᱯᱮ ᱥᱟᱭᱤᱱ ᱟᱯ ᱞᱮᱠᱷᱟᱱ ᱡᱚᱛᱚᱣᱟᱜ ᱯᱷᱤᱪᱟᱨᱥ ᱞᱟᱵᱷ ᱯᱮ ᱩᱴᱷᱟᱹᱣ ᱫᱟᱲᱮᱭᱟᱜᱼᱟ᱾ ᱛᱚᱵᱮ ᱫᱮᱞᱟ ᱵᱚᱱ ᱢᱤᱫᱴᱟᱝ ᱵᱚᱱ ᱰᱤᱡᱟᱭᱤᱱ ᱵᱤᱰᱟᱹᱣᱟ᱾ ᱚᱱᱟ ᱢᱤᱫᱴᱟᱝ ᱵᱚᱱ ᱰᱤᱡᱟᱭᱤᱱᱟ 3D᱾ ᱱᱚᱜᱼᱚ ᱱᱚᱰᱮ ᱦᱮᱡ ᱮᱱᱟ᱾ ᱱᱚᱰᱮ ᱵᱚᱱ ᱤᱭᱟᱹᱭᱟ, ᱤᱭᱚᱨ ᱴᱮᱠᱥᱴ ᱨᱮ ᱱᱚᱰᱮ ᱦᱚᱸᱵᱚᱱ ᱚᱞᱟ ᱮᱵᱷᱮᱱ ᱴᱮᱠ ᱯᱷᱚᱱᱴ᱾ ᱱᱚᱰᱮ ᱦᱚᱸ ᱱᱚᱜᱼᱚᱭ ᱯᱷᱚᱱᱴ ᱥᱴᱟᱭᱤᱞ ᱟᱹᱰᱤ ᱜᱟᱱ ᱢᱮᱱᱟᱜᱼᱟ, ᱧᱮᱞ ᱫᱟᱲᱮᱭᱟᱜ ᱠᱟᱱ ᱜᱮᱭᱟ᱾ ᱱᱚᱣᱟ ᱞᱤᱧ ᱠᱞᱤᱠ ᱠᱮᱜᱼᱟ᱾ ᱯᱷᱚᱱᱴ ᱥᱟᱭᱤᱡᱽ ᱱᱚᱰᱮ ᱞᱤᱧ 50 ᱞᱤᱧ ᱮᱢ ᱠᱮᱜᱼᱟ᱾ ᱱᱚᱣᱟ ᱞᱤᱧ ᱵᱳᱞᱰ ᱧᱚᱜ ᱠᱮᱜᱼᱟ, ᱵᱟᱝᱠᱷᱟᱱ ᱵᱳᱞᱰ, ᱤᱴᱟᱞᱤᱠ, ᱵᱳᱞᱰ, ᱵᱳᱞᱰ ᱠᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱱᱮ ᱮᱵᱷᱮᱱ ᱴᱮᱠ ᱯᱷᱚᱱᱴ ᱥᱟᱭᱤᱡᱽ ᱤᱧ ᱦᱩᱰᱤᱧ ᱧᱚᱜᱟ, 45᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱱᱟᱯᱟᱭ ᱰᱤᱡᱟᱭᱤᱱ ᱴᱮᱠᱥᱴ ᱮᱱᱤᱢᱮᱥᱚᱱ᱾ ᱱᱚᱣᱟ ᱛᱟᱨᱯᱚᱨᱮ ᱵᱮᱠᱜᱨᱟᱣᱩᱱᱰ ᱠᱟᱞᱟᱨ ᱦᱚᱸ ᱱᱚᱰᱮ ᱵᱚᱫᱚᱞ ᱫᱟᱲᱮᱭᱟᱜ ᱜᱮᱭᱟ᱾ GIF ᱨᱮᱵᱚᱱ ᱥᱮᱵᱷ ᱫᱟᱲᱮᱭᱟᱜᱼᱟ᱾ ᱱᱚᱣᱟ 40 ᱥᱟᱭᱤᱡᱽ ᱞᱤᱧ ᱮᱢᱟ᱾ 40 ᱥᱟᱭᱤᱡᱽ ᱠᱷᱟᱱ ᱴᱷᱤᱠ ᱦᱤᱡᱩᱜᱼᱟ᱾ ᱱᱚᱜᱼᱚᱭ ᱦᱮᱡ ᱮᱱᱟ, ᱯᱮ ᱧᱮᱞ ᱠᱮᱜᱼᱟ᱾ ᱛᱟᱨᱯᱚᱨᱮ ᱵᱮᱠᱜᱨᱟᱣᱩᱱᱰ ᱠᱟᱞᱟᱨ, ᱱᱚᱜᱼᱚ ᱱᱚᱰᱮ ᱠᱟᱞᱟᱨ ᱵᱮᱠᱜᱨᱟᱣᱩᱱᱰ, ᱱᱚᱰᱮ ᱟᱯᱮ ᱜᱨᱤᱱ ᱯᱮ ᱮᱢᱟ᱾ ᱱᱚᱣᱟ ᱠᱷᱟᱱ ᱫᱚᱯᱮ ᱠᱟᱭᱤᱱᱢᱟᱥᱴᱟᱨ ᱨᱮ ᱪᱟᱞᱟᱣ ᱠᱟᱛᱮᱱ ᱠᱨᱳᱢᱟ ᱠᱤ ᱤᱭᱩᱡᱽ ᱠᱟᱛᱮᱱ, ᱵᱮᱵᱚᱦᱟᱨ ᱠᱟᱛᱮᱱ ᱯᱮ ᱨᱤᱢᱩᱵᱷ ᱫᱟᱲᱮᱭᱟᱜᱼᱟ ᱱᱚᱣᱟ᱾ ᱱᱚᱜᱼᱚᱭ ᱯᱮ ᱧᱮᱞ ᱠᱮᱜᱼᱟ ᱤᱵᱷᱮᱱᱴ ᱴᱮᱜᱽ, ᱛᱤᱱᱟᱹᱜ ᱱᱟᱯᱟᱭ ᱰᱤᱡᱟᱭᱤᱱ ᱦᱮᱡ ᱮᱱᱟ᱾ ᱚᱱᱠᱟᱜᱮ ᱟᱨᱦᱚᱸ ᱟᱹᱰᱤᱜᱟᱱ ᱱᱚᱰᱮ choose file, background image, background ᱮᱴᱟᱜᱟᱜ ᱦᱚᱸᱯᱮ ᱞᱟᱜᱟᱣ ᱫᱟᱲᱮᱭᱟᱜᱼᱟ᱾ ᱱᱚᱰᱮ ᱯᱷᱳᱴᱳ ᱦᱚᱸᱯᱮ ᱞᱟᱜᱟᱣ ᱫᱟᱲᱮᱭᱟᱜᱼᱟ᱾ ᱟᱨ ᱚᱱᱟ ᱛᱟᱭᱚᱢ ᱴᱨᱟᱱᱥᱯᱟᱨᱮᱱᱴ ᱠᱟᱞᱟᱨ, ᱴᱨᱟᱱᱥᱯᱟᱨᱮᱱᱴ ᱠᱟᱞᱟᱨ ᱠᱷᱟᱱ ᱱᱚᱜᱼᱚ ᱱᱚᱝᱠᱟ ᱦᱤᱡᱩᱜᱼᱟ᱾ ᱱᱚᱜᱼᱚᱭ ᱱᱚᱣᱟ ᱯᱩᱨᱟᱹ ᱠᱟᱭᱤᱱᱢᱟᱥᱴᱟᱨ ᱠᱚᱫᱚ ᱵᱟᱭ ᱞᱟᱹᱠᱛᱤᱜᱼᱟ, ᱰᱟᱭᱨᱮᱠᱴ ᱱᱚᱣᱟ ᱟᱯᱮᱭᱟᱜ ᱵᱷᱤᱰᱤᱭᱳ ᱨᱮ ᱤᱭᱟᱹ ᱨᱮᱯᱮ ᱵᱮᱵᱚᱦᱟᱨ ᱫᱟᱲᱮᱭᱟᱜᱼᱟ᱾ ᱴᱨᱟᱱᱥᱯᱟᱨᱮᱱᱴ ᱠᱟᱱᱟ ᱵᱮᱠᱜᱨᱟᱣᱩᱱᱰ᱾ ᱛᱚ ᱱᱚᱣᱟ ᱦᱚᱸᱯᱮ ᱧᱮᱞ ᱠᱮᱜᱼᱟ, ᱠᱷᱟᱹᱞᱤ ᱴᱮᱠᱥᱴ ᱥᱩᱢᱩᱝ ᱦᱚᱸᱯᱮ ᱤᱭᱟᱹ ᱫᱟᱲᱮᱭᱟᱜᱼᱟ, ᱚᱞ ᱫᱟᱲᱮᱭᱟᱜᱼᱟ ᱯᱮ᱾ ᱛᱚ ᱱᱚᱣᱟ ᱯᱮ ᱧᱮᱞ ᱠᱮᱜᱼᱟ, ᱱᱩᱠᱤᱱ ᱵᱟᱨᱭᱟ ᱣᱮᱵᱥᱟᱭᱤᱴ ᱠᱷᱚᱱ ᱟᱯᱮ ᱦᱚᱸ ᱱᱟᱯᱟᱭ ᱱᱟᱯᱟᱭ ᱴᱮᱠᱥᱴ ᱠᱚᱯᱮ ᱚᱞ ᱫᱟᱲᱮᱭᱟᱜᱼᱟ ᱟᱨ ᱯᱮ ᱰᱤᱡᱟᱭᱤᱱ ᱫᱟᱲᱮᱭᱟᱜᱼᱟ ᱟᱨ ᱯᱮ ᱮᱱᱤᱢᱮᱥᱚᱱ ᱫᱟᱲᱮᱭᱟᱜᱼᱟ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ? ᱡᱩᱫᱤ ᱯᱮ ᱠᱩᱥᱤᱭᱟᱜ ᱠᱟᱱ ᱠᱷᱟᱱ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱫᱚ ᱥᱟᱱᱟᱢ ᱠᱚ ᱡᱚᱦᱟᱨ᱾